ᱥᱟᱹᱨᱤ ᱠᱟᱛᱷᱟᱧ ᱞᱟᱹᱭᱫᱟ, ᱪᱮᱫᱟᱜ ᱵᱷᱤᱰᱤᱭᱳ ᱵᱟᱹᱧ ᱛᱮᱭᱟᱨᱮᱫ ᱛᱟᱦᱮᱱᱟ᱾ ᱟᱞᱮ ᱚᱲᱟᱜ ᱨᱮ ᱥᱮᱸᱜᱮᱞ ᱞᱟᱜᱟᱣ ᱠᱟᱱᱟ᱾ ᱟᱜᱚ? ᱠᱟᱹᱢᱤ ᱫᱚ ᱵᱟᱭ ᱵᱮᱨᱮᱫ᱾ ᱟᱵᱚᱣᱟᱜ ᱦᱩᱲᱩ ᱠᱷᱮᱛ ᱨᱮ ᱠᱟᱛᱷᱟ ᱜᱮᱰᱮ ᱠᱚ ᱵᱤᱞᱤᱭᱮᱫᱟ ᱥᱮ ᱪᱮᱫ? ᱜᱮᱰᱮ? ᱠᱚᱭᱮᱠᱴᱤ ᱟᱹᱜᱩ ᱵᱟᱲᱟ ᱠᱮᱫᱟ ᱢᱳᱦᱤᱛ ᱟᱡ ᱜᱚᱜᱚ, ᱯᱟᱸᱪ ᱪᱷᱚᱭᱴᱤ ᱟᱹᱜᱩ ᱠᱮᱫᱟ ᱜᱮᱰᱮ ᱵᱤᱞᱤ ᱟᱞᱮᱭᱟᱜ ᱦᱩᱲᱩ ᱠᱷᱮᱛ ᱠᱷᱚᱡ᱾ ᱛᱚ ᱤᱧ ᱪᱟᱞᱟᱣ ᱦᱮᱡ ᱞᱮᱱ ᱜᱮ, ᱥᱮᱛᱟᱜ ᱨᱮᱜᱮ ᱠᱟᱛᱷᱟ ᱧᱟᱢᱚᱜ ᱠᱟᱱᱟ᱾ ᱦᱳᱭ, ᱦᱩᱲᱩ ᱵᱷᱳᱨ 3ᱴᱟ ᱨᱮ ᱵᱮᱨᱮᱫ ᱠᱟᱛᱮ ᱤᱧ ᱜᱚᱜᱚ ᱟᱨ ᱤᱧ ᱵᱟᱵᱟ ᱠᱤᱱ ᱛᱤᱠᱤ ᱟᱠᱟᱫᱟ᱾ ᱛᱚ ᱛᱟᱥᱮ ᱦᱩᱭᱩᱜᱼᱟ ᱛᱮᱦᱮᱧ ᱫᱚ ᱦᱟᱸᱜ᱾ ᱮᱨᱮ ᱵᱟᱯᱨᱮ, ᱫᱟᱠᱟ ᱩᱛᱩ ᱥᱟᱹᱛ, ᱫᱟᱠᱟ ᱩᱛᱩ ᱥᱟᱹᱛ ᱮᱱᱟ 6ᱴᱟ ᱵᱷᱤᱛᱨᱤ ᱨᱮᱜᱮ᱾ ᱟᱨ ᱚᱱᱟ ᱫᱚ ᱪᱮᱫ ᱮᱢ ᱛᱮᱭᱟᱨ ᱞᱟᱹᱜᱤᱫ ᱵᱚᱞᱮ? ᱪᱮᱫ ᱯᱤᱴᱷᱟᱹ ᱚᱱᱟ ᱫᱚ? ᱚᱠᱟ ᱫᱚ? ᱜᱮᱸᱫᱽᱨᱮᱡ ᱯᱤᱴᱷᱟᱹ᱾ ᱟᱪᱪᱷᱟ, ᱛᱮᱭᱟᱨ ᱢᱮ ᱜᱮᱸᱫᱽᱨᱮᱡ ᱯᱤᱴᱷᱟᱹ, ᱡᱚᱢ ᱞᱟᱜᱟᱭᱟᱵᱚᱱ᱾ ᱤᱧ ᱦᱚᱸ ᱵᱟᱹᱧ ᱧᱮᱞ ᱠᱟᱫᱟ ᱪᱮᱫ ᱞᱮᱠᱟ ᱠᱚ ᱛᱮᱭᱟᱨ ᱵᱟᱲᱟᱭᱟ᱾ ᱵᱟᱢ ᱵᱟᱲᱟᱭᱟ, ᱟᱫᱚ ᱛᱮᱭᱟᱨ ᱢᱮ᱾ ᱱᱚᱛᱮ ᱦᱩᱲᱩ ᱠᱷᱮᱛ ᱨᱮᱠᱚ ᱛᱟᱦᱮᱸ ᱵᱟᱲᱟᱜᱼᱟ ᱜᱮᱰᱮ, ᱟᱨ ᱯᱤᱸᱰᱷᱟᱹ ᱨᱮᱠᱚ ᱤᱭᱟᱹ ᱵᱟᱲᱟᱭᱟ, ᱪᱮᱫ ᱠᱚ ᱢᱮᱛᱟᱜᱼᱟ, ᱵᱤᱞᱤ ᱵᱟᱲᱟᱭᱟ᱾ ᱛᱚ ᱧᱮᱞ ᱧᱚᱜ ᱠᱟᱜ ᱞᱮᱜᱤᱧ ᱛᱷᱚᱲᱟ ᱜᱟᱱ᱾ ᱢᱤᱫ ᱫᱤᱱᱚᱜ ᱦᱚᱸ ᱚᱱᱛᱮ ᱨᱮ ᱛᱟᱦᱮᱸ ᱞᱮᱱᱟ, ᱵᱟᱹᱦᱩᱭ ᱤᱫᱤ ᱠᱮᱫᱟ᱾ ᱱᱚᱱᱛᱮ ᱨᱮ ᱛᱟᱦᱮᱸ ᱞᱮᱱᱟ, ᱢᱤᱫᱴᱮᱡ ᱛᱟᱦᱮᱸ ᱞᱮᱱᱟ, ᱤᱫᱤ ᱠᱮᱫᱟᱭ᱾ ᱟᱨ ᱟᱞᱮ ᱵᱷᱟᱡᱟ ᱠᱟᱛᱮ ᱞᱮ ᱡᱚᱢ ᱠᱮᱫᱟ᱾ ᱜᱮᱰᱮ ᱠᱚ ᱦᱮᱡ ᱠᱟᱱ ᱜᱮᱭᱟ, ᱠᱤᱱᱛᱩ ᱵᱟᱠᱚ ᱵᱤᱞᱤ ᱠᱟᱫᱟ ᱢᱤᱫᱴᱮᱡ ᱦᱚᱸ᱾ ᱟᱨ ᱛᱤᱦᱤᱧ ᱪᱟᱞᱟᱜ ᱟᱢ ᱵᱷᱟᱹᱨᱤ, ᱞᱩᱱᱛᱤ ᱮᱢ ᱪᱟᱞᱟᱜᱼᱟ ᱥᱮ ᱵᱟᱝ? ᱵᱟᱹᱧ ᱪᱟᱞᱟᱜᱼᱟ, ᱵᱟᱹᱧ ᱪᱟᱞᱟᱜᱼᱟ᱾ ᱵᱟᱢ ᱪᱟᱞᱟᱜᱼᱟ, ᱤᱧᱤᱧ ᱪᱟᱞᱟᱜᱼᱟ ᱭᱟ᱾ ᱪᱟᱞᱟᱜ ᱢᱮ ᱫᱚ ᱟᱢ ᱫᱚ, ᱵᱟᱹᱧ ᱪᱟᱞᱟᱜᱼᱟ᱾ ᱟᱨ 200 ᱴᱟᱠᱟ ᱛᱟᱦᱞᱮ, 100 ᱴᱟᱠᱟ ᱫᱮᱱ ᱦᱟᱣᱞᱟᱛ᱾ ᱤᱥ ᱠᱟᱛᱷᱟ᱾ ᱟᱞᱮ ᱱᱚᱰᱮ ᱵᱟᱯᱞᱟ ᱦᱚᱸᱠᱚ ᱵᱟᱯᱞᱟᱜ ᱠᱟᱱᱟ, ᱛᱤᱦᱤᱧ ᱞᱩᱱᱛᱤ ᱠᱚ ᱪᱟᱞᱟᱜᱼᱟ᱾ ᱟᱨ ᱱᱚᱛᱮ ᱨᱮ ᱢᱮᱞᱟ ᱦᱚᱸ ᱞᱟᱜᱟᱣ ᱠᱟᱱᱟ᱾ ᱪᱮᱫ ᱢᱮᱞᱟ ᱭᱟ? ᱵᱩᱨᱩ ᱵᱮᱨᱮᱫ ᱢᱮᱞᱟ᱾ ᱛᱚ ᱦᱮᱸ, ᱛᱤᱦᱤᱧ ᱥᱳᱢᱵᱟᱨ ᱵᱟᱝ? ᱛᱤᱦᱤᱧ ᱥᱳᱢᱵᱟᱨ, ᱚᱱᱟ ᱞᱟᱹᱜᱤᱫ ᱛᱮ᱾ ᱛᱚ ᱚᱠᱟ ᱥᱮᱫ ᱪᱟᱞᱟᱜ ᱟᱢ ᱞᱟᱹᱭ ᱢᱮ? ᱢᱮᱞᱟ ᱧᱮᱞ ᱪᱟᱞᱟᱜ᱾ ᱦᱮᱸ, ᱯᱷᱚᱨᱠᱟ ᱥᱮᱫ ᱠᱚ ᱪᱟᱞᱟᱜᱼᱟ᱾ ᱟᱨᱦᱚᱸ ᱚᱱᱛᱮ ᱨᱮᱦᱚᱸ ᱵᱟᱯᱞᱟ ᱠᱚ ᱞᱟᱹᱭ ᱠᱟᱜ ᱞᱮᱭᱟ, ᱟᱨᱦᱚᱸ ᱚᱱᱛᱮ ᱨᱮ ᱦᱚᱨᱚᱜ ᱠᱚ ᱦᱤᱡᱩᱜᱼᱟ᱾ ᱢᱮᱞᱟᱢ ᱪᱟᱞᱟᱜᱼᱟ ᱟᱢ? ᱟᱨ ᱤᱧ ᱪᱟᱞᱟᱜᱼᱟ᱾ ᱴᱷᱤᱠ ᱵᱟᱹᱱᱩᱜᱼᱟ, ᱚᱱᱠᱟ 8ᱴᱟ 10ᱴᱟ ᱵᱟᱠᱷᱟᱡ ᱵᱟᱡᱟᱣ ᱞᱮᱱ ᱜᱮ, ᱵᱟᱝᱠᱷᱟᱡ ᱫᱚ ᱵᱟᱹᱧ ᱞᱟᱹᱭ ᱫᱟᱲᱮᱭᱟᱜ ᱠᱟᱱᱟ ᱪᱮᱫ ᱤᱧ ᱪᱤᱠᱟᱹᱭᱟ ᱛᱮᱦᱮᱧ ᱫᱚ᱾ ᱟᱨ ᱱᱚᱛᱮ ᱥᱟᱨ ᱠᱤᱨᱤᱧ ᱦᱚᱸ ᱪᱟᱞᱟᱜ ᱦᱩᱭᱩᱜ ᱛᱤᱧᱟᱹ, ᱟᱨ ᱥᱩᱱᱩᱢ ᱠᱤᱨᱤᱧ ᱦᱚᱸ ᱪᱟᱞᱟᱜ ᱦᱩᱭᱩᱜ ᱛᱤᱧᱟᱹ᱾ ᱠᱚᱨ, ᱪᱮᱫ ᱞᱮᱠᱟᱢ ᱛᱮᱭᱟᱨ ᱮᱫᱟ ᱯᱤᱴᱷᱟᱹ? ᱢᱟᱥᱮ, ᱜᱮᱸᱫᱽᱨᱮᱡ ᱯᱤᱴᱷᱟᱹ ᱪᱮᱫ ᱞᱮᱠᱟᱢ ᱵᱟᱲᱟᱭᱟ ᱛᱮᱭᱟᱨ? ᱢᱟᱭᱟ, ᱢᱟᱭᱟ, ᱩᱞᱴᱟᱹᱜ ᱠᱟᱱᱟᱹᱧ ᱭᱟ᱾ ᱛᱚ ᱜᱟᱛᱮ ᱠᱚ, ᱥᱟᱹᱨᱤ ᱠᱟᱛᱷᱟᱧ ᱞᱟᱹᱭᱫᱟ, ᱪᱮᱫᱟᱜ ᱵᱷᱤᱰᱤᱭᱳ ᱵᱟᱹᱧ ᱛᱮᱭᱟᱨᱮᱫ ᱛᱟᱦᱮᱱᱟ᱾ ᱟᱞᱮ ᱚᱲᱟᱜ ᱨᱮ ᱛᱷᱚᱲᱟ ᱥᱮᱸᱜᱮᱞ ᱞᱟᱜᱟᱣ ᱠᱟᱱᱟ, ᱵᱩᱡᱷᱟᱹᱣ ᱫᱟᱯᱮ? ᱥᱮᱸᱜᱮᱞ ᱵᱚᱞᱛᱮ ᱫᱚ ᱤᱧ ᱵᱟᱵᱟ ᱯᱟᱹᱣᱨᱟᱹ ᱠᱚ ᱦᱟᱺᱰᱤ ᱠᱚ ᱧᱩᱭᱮᱫᱟ ᱟᱨ ᱡᱷᱚᱜᱽᱲᱟᱭᱮᱫ ᱞᱮᱭᱟᱭ᱾ ᱱᱤᱭᱟᱹᱜᱮ ᱟᱨᱠᱤ᱾ ᱤᱱᱟᱹ ᱠᱷᱟᱹᱛᱤᱨ ᱛᱮᱜᱮ ᱢᱩᱰ ᱵᱟᱹᱱᱩᱜ, ᱵᱟᱝ ᱛᱮᱭᱟᱨᱚᱜ ᱠᱟᱱ ᱛᱤᱧᱟᱹ ᱡᱮ ᱤᱧ ᱵᱷᱤᱰᱤᱭᱳᱧ ᱛᱮᱭᱟᱨᱟ ᱟᱨ ᱟᱯᱮ ᱠᱚᱧ ᱧᱮᱞ ᱦᱚᱪᱚ ᱯᱮᱭᱟ᱾ ᱚᱲᱟᱜ ᱨᱮ ᱱᱚᱝᱠᱟ ᱚᱥᱟᱱᱛᱤ ᱦᱩᱭ ᱞᱮᱱᱠᱷᱟᱡ ᱫᱚ ᱪᱮᱫ ᱞᱮᱠᱟᱛᱮ ᱟᱫᱚ ᱵᱷᱤᱰᱤᱭᱳᱧ ᱛᱮᱭᱟᱨᱟ, ᱞᱟᱹᱭ ᱯᱮᱥᱮ? ᱛᱮ ᱥᱚᱵ ᱥᱚᱢᱚᱭ ᱴᱮᱱᱥᱮᱱ ᱴᱮᱱᱥᱮᱱ ᱤᱧ ᱟᱹᱭᱠᱟᱹᱣ ᱮᱫᱟ ᱚᱱᱟᱛᱮ᱾ ᱛᱚ ᱛᱟᱦᱚᱧ ᱪᱮᱥᱴᱟᱭᱮᱫ ᱠᱟᱱ ᱜᱮᱭᱟ ᱵᱷᱤᱰᱤᱭᱳ ᱛᱮᱭᱟᱨ ᱞᱟᱹᱜᱤᱫ᱾ ᱯᱤᱴᱷᱟᱹ ᱠᱚ ᱡᱚᱢ ᱵᱟᱲᱟ ᱦᱩᱭ ᱞᱮᱱ ᱜᱮ, ᱛᱟᱨᱯᱚᱨᱮ ᱪᱟᱞᱟᱜ ᱦᱩᱭᱩᱜᱼᱟ ᱦᱟᱢᱡᱟᱯᱩᱨ᱾ ᱦᱟᱢᱡᱟᱯᱩᱨ ᱨᱮ ᱥᱟᱨ ᱠᱚ ᱟᱹᱜᱩᱭ ᱦᱩᱭᱩᱜᱼᱟ, ᱦᱩᱲᱩ ᱠᱷᱮᱛ ᱠᱚᱨᱮ ᱪᱷᱤᱴᱟᱹᱣ ᱵᱟᱲᱟ ᱠᱟᱜ ᱦᱩᱭᱩᱜᱼᱟ᱾ ᱤᱧ ᱫᱚ ᱪᱮᱫ ᱤᱧ ᱢᱮᱱᱫᱟ, ᱤᱧ ᱫᱚ ᱡᱟᱦᱟᱱ ᱠᱟᱹᱢᱤ ᱜᱮ ᱢᱚᱡᱽ ᱛᱤᱧ ᱠᱟᱹᱢᱤᱭᱟ, ᱡᱟᱦᱟᱱ ᱠᱟᱹᱢᱤ ᱜᱮ ᱵᱟᱹᱲᱤᱡ ᱵᱟᱹᱲᱤᱡ ᱤᱧ ᱠᱟᱹᱢᱤᱭᱟ ᱤᱧ ᱫᱚ᱾ ᱪᱟᱞᱟᱜ ᱢᱮ ᱦᱟᱱᱛᱮ᱾ ᱛᱟᱲᱟᱛᱟᱲᱤᱧ ᱪᱟᱞᱟᱜᱼᱟ, ᱦᱟᱱᱛᱮᱧ ᱪᱟᱞᱟᱜᱼᱟ᱾ ᱚᱠᱟ ᱥᱮᱫ ᱪᱟᱞᱟᱜ? ᱫᱟᱠᱟ ᱡᱚᱢ ᱦᱟᱭ ᱨᱮ, ᱩᱱᱟᱹᱜ ᱞᱟᱹᱴᱩ ᱞᱟᱹᱴᱩᱭ ᱛᱮᱭᱟᱨ ᱮᱫᱟ, ᱞᱟᱹᱴᱩ ᱞᱟᱹᱴᱩ ᱛᱮ᱾ ᱱᱤᱛᱚᱜ ᱫᱚ ᱞᱟᱹᱴᱩ ᱠᱮᱫ ᱢᱮᱭᱟ? ᱱᱤᱛᱚᱜ ᱫᱚ ᱞᱟᱹᱴᱩ ᱠᱮᱫ ᱢᱮᱭᱟ? ᱤᱧᱟᱹᱜ ᱠᱩᱥᱤ ᱛᱤᱧ ᱛᱮᱭᱟᱨᱟ᱾ ᱦᱮᱸ, ᱠᱩᱥᱤ ᱛᱮ ᱛᱮᱭᱟᱨᱟ᱾ ᱨᱤᱫ ᱵᱟᱢ ᱵᱟᱲᱟᱭ ᱠᱟᱱ, ᱪᱮᱫ ᱵᱟᱢ ᱵᱟᱲᱟᱭ ᱠᱟᱱ, ᱟᱹᱣᱲᱤᱭᱟᱜ ᱛᱮᱢ ᱛᱮᱭᱟᱨ ᱵᱟᱲᱟᱭ᱾ ᱦᱮᱸ, ᱦᱮᱸ᱾ ᱵᱟᱹᱧ ᱵᱟᱲᱟᱭᱟ ᱛᱮ, ᱟᱢ ᱜᱮᱢ ᱵᱟᱲᱟᱭᱟ, ᱡᱚᱛᱚ ᱜᱮᱢ ᱵᱟᱲᱟᱭᱟ, ᱟᱢ ᱜᱮᱢ ᱵᱟᱲᱟᱭᱟ᱾ ᱟᱢ ᱜᱮᱢ ᱵᱟᱲᱟᱭᱟ᱾ ᱟᱢ ᱜᱮᱢ ᱵᱟᱲᱟᱭᱟ᱾ ᱪᱮᱫ ᱞᱮᱠᱟ ᱤᱥᱤᱱᱚᱜ ᱠᱟᱱᱟ ᱱᱚᱛᱮ ᱢᱮ, ᱢᱤᱫᱴᱮᱡ ᱤᱧ ᱡᱚᱢ ᱞᱮᱜᱟᱭ᱾ ᱫᱟᱠᱟᱧ ᱡᱚᱢ ᱠᱮᱫᱟ, ᱟᱨᱦᱚᱸ ᱵᱚᱞᱮ ᱢᱤᱫᱴᱮᱡ ᱯᱤᱴᱷᱟᱹᱧ ᱡᱚᱢ ᱞᱮᱜᱟᱭᱟ᱾ ᱪᱮᱫ ᱞᱮᱠᱟ ᱱᱚᱝᱠᱟᱱ ᱯᱤᱴᱷᱟᱹ ᱫᱚ ᱵᱟᱹᱧ ᱡᱚᱢ ᱞᱮᱜᱟᱣ ᱠᱟᱫᱟ ᱟᱨᱠᱤ, ᱪᱟᱣᱞᱮ ᱦᱚᱞᱚᱝ ᱨᱮᱱᱟᱜ ᱠᱟᱱᱟ᱾ ᱚᱱᱛᱮ ᱰᱨᱟᱢ ᱦᱮᱱᱟᱜ ᱛᱤᱧᱟᱹ ᱛᱟᱭᱱᱚᱢ ᱨᱮ, ᱞᱟᱦᱟᱨᱮ ᱵᱟᱨᱭᱟ ᱰᱨᱟᱢ, ᱟᱨ ᱱᱩᱭ ᱴᱳᱴᱳ ᱰᱨᱟᱭᱵᱷᱟᱨ, ᱟᱨ ᱥᱟᱨ ᱞᱤᱧ ᱟᱹᱜᱩ ᱛᱚᱨᱟᱭᱟ ᱦᱟᱢᱡᱟᱯᱩᱨ ᱠᱷᱚᱡ᱾ ᱵᱟᱢ ᱪᱟᱞᱟᱜᱼᱟ ᱞᱚᱱᱛᱤ, ᱵᱟᱢ ᱪᱟᱞᱟᱜᱼᱟ? ᱠᱚᱭᱚᱜ ᱢᱮ ᱤᱧ ᱥᱮᱫ, ᱥᱮᱛᱟᱜ ᱨᱮᱢ ᱢᱮᱱᱟ ᱦᱟᱭ ᱦᱮᱞᱳ, ᱢᱤᱫᱴᱮᱡ ᱡᱟᱦᱟᱱᱟᱜ ᱨᱚᱲ ᱢᱮ ᱟᱫᱚ᱾ ᱦᱟᱭ᱾ ᱟᱪᱪᱷᱟ᱾ ᱥᱟᱨ ᱠᱚ ᱠᱤᱨᱤᱧ ᱵᱟᱲᱟ ᱠᱟᱛᱮ ᱴᱳᱴᱳ ᱨᱮ ᱫᱮᱡ ᱜᱚᱫ ᱠᱟᱫᱟ ᱟᱨ ᱤᱧ ᱫᱚᱧ ᱞᱟᱦᱟᱭᱮᱱᱟ᱾ ᱛᱚ ᱴᱳᱴᱳ ᱫᱚ ᱦᱤᱡᱩᱜ ᱠᱟᱱᱟ ᱛᱟᱭᱱᱚᱢ ᱛᱟᱭᱱᱚᱢ ᱛᱮ᱾ ᱧᱩᱨᱩᱜ ᱠᱟᱱ ᱜᱮᱭᱟ᱾ ᱦᱮᱸ, ᱵᱟᱝ ᱧᱩᱨᱩᱜ ᱠᱟᱱᱟ᱾ ᱵᱟᱯ ᱨᱮ, ᱦᱟᱢᱟᱞ ᱭᱟ᱾ ᱥᱩᱨᱮᱱᱫᱨᱚ᱾ ᱵᱟᱯ ᱨᱮ, ᱦᱟᱢᱟᱞ ᱭᱟ᱾ ᱚᱠᱟᱨᱮᱧ ᱫᱚᱦᱚᱭᱟ? ᱩᱯᱷ, ᱦᱚᱴᱚᱜ ᱠᱚ ᱞᱟᱸᱜᱟ ᱪᱟᱵᱟᱭᱮᱱ ᱛᱤᱧᱟ᱾ ᱛᱚ ᱰᱤᱥᱤᱥᱚᱱᱤᱧ ᱦᱟᱛᱟᱣ ᱠᱮᱫᱟ, ᱛᱤᱦᱤᱧ ᱫᱚ ᱞᱩᱱᱛᱤᱧ ᱪᱟᱞᱟᱜᱼᱟ᱾ ᱟᱨ ᱚᱱᱟ ᱯᱟᱸᱪᱴᱤ ᱵᱚᱥᱛᱟ ᱫᱤᱯᱤᱞ ᱟᱹᱜᱩ ᱛᱮ ᱛᱷᱚᱲᱟ ᱦᱚᱴᱚᱜ ᱵᱮᱠᱟ ᱵᱮᱠᱟᱧ ᱟᱹᱭᱠᱟᱹᱣᱮᱫ ᱛᱤᱧᱟᱹ᱾ ᱱᱚᱜᱼᱚᱭ ᱤᱱᱟᱹ ᱥᱯᱨᱮᱧ ᱞᱟᱜᱟᱣ ᱮᱫᱟ, ᱵᱷᱳᱞᱤᱱᱤ ᱨᱮᱱᱟᱜ ᱥᱯᱨᱮ, ᱛᱷᱚᱲᱟ ᱢᱚᱡᱽ ᱧᱚᱜ ᱟᱹᱭᱠᱟᱹᱜ ᱠᱟᱱᱟ ᱱᱤᱛᱚᱜ᱾ ᱛᱚ ᱱᱤᱛᱚᱜ ᱜᱟᱹᱰᱤ ᱨᱮ ᱥᱟᱢᱟᱜ ᱦᱩᱭ ᱠᱟᱱᱟ, ᱴᱮᱢᱯᱩ ᱜᱟᱹᱰᱤ ᱨᱮ᱾ ᱟᱢ ᱦᱚᱸ ᱦᱤᱡᱩᱜᱼᱟ ᱟᱫᱚ ᱦᱚᱸ᱾ ᱛᱚ ᱪᱟᱞᱟᱣ ᱦᱚᱲ ᱠᱚ ᱞᱟᱦᱟᱣ ᱠᱟᱱ ᱛᱟᱞᱮᱭᱟ ᱟᱨᱦᱚᱸ ᱯᱮᱭᱟ ᱯᱩᱱᱭᱟ ᱜᱟᱹᱰᱤ ᱛᱮ, ᱟᱞᱮ ᱜᱮᱞᱮ ᱛᱟᱭᱱᱚᱢ ᱟᱠᱟᱱᱟ᱾ ᱪᱮᱫ ᱢᱟᱡᱟ ᱜᱮᱢ ᱟᱹᱭᱠᱟᱹᱣ ᱫᱟ ᱥᱮ ᱵᱟᱝ ᱪᱟᱞᱟᱜ? ᱢᱟᱡᱟ ᱢᱟᱱᱮ ᱟᱨ ᱪᱮᱫᱟᱜ ᱵᱟᱢ ᱯᱷᱳᱱ ᱟᱹᱫᱤᱧᱟ? ᱤᱧ ᱟᱢ ᱫᱷᱳᱠᱟᱢ ᱮᱢᱟᱹᱧ ᱠᱟᱱᱟ ᱠᱤᱱᱛᱩ᱾ ᱟᱨᱮ ᱪᱮᱫ ᱢᱮᱱᱟ, ᱯᱚᱭᱥᱟ ᱪᱟᱵᱟ ᱠᱟᱱ ᱛᱤᱧᱟ ᱱᱮᱴ ᱢᱟ᱾ ᱟᱨᱮ ᱨᱤᱪᱟᱨᱡᱽ ᱪᱟᱵᱟ ᱠᱟᱱ ᱛᱤᱧᱟ, ᱞᱟᱹᱭᱟᱹᱧ ᱢᱮ ᱨᱤᱪᱟᱨᱡᱽ ᱟᱹᱢᱟᱹᱧ᱾ ᱯᱚᱛᱤᱨᱟᱢ ᱨᱮᱵᱚ ᱫᱮᱠᱷᱟᱜᱼᱟ᱾ ᱦᱳᱭ, ᱯᱚᱛᱤᱨᱟᱢ, ᱡᱟᱹᱥᱛᱤ ᱡᱷᱟᱹᱞ ᱫᱚ ᱵᱟᱝ᱾ ᱞᱟᱦᱟ ᱥᱮᱫ ᱪᱟᱞᱟᱜ᱾ ᱯᱟᱹᱴᱤ ᱢᱟ᱾ ᱠᱮᱵᱚᱞ ᱞᱮ ᱥᱮᱴᱮᱨ ᱵᱟᱲᱟᱣ ᱠᱟᱱᱟ᱾ ᱛᱚ ᱱᱤᱛᱚᱜ ᱫᱚ ᱵᱟᱞᱮ ᱫᱟᱬᱟ ᱵᱟᱲᱟ ᱠᱟᱫᱟ, ᱱᱤᱛᱚᱜ ᱞᱮ ᱫᱟᱬᱟᱱᱟ ᱟᱨᱠᱤ᱾ ᱫᱟᱬᱟ ᱵᱟᱲᱟ ᱠᱟᱛᱮ ᱚᱠᱟ ᱠᱚᱨᱮ ᱪᱮᱫ ᱠᱚ ᱯᱮᱱᱰᱮᱞ ᱠᱟᱫᱟ ᱠᱚ ᱟᱨ ᱚᱠᱟ ᱥᱮᱫ ᱠᱚ ᱫᱟᱠᱟ ᱠᱚ ᱡᱚᱢ ᱦᱚᱪᱚᱭᱮᱫ ᱠᱚᱣᱟ ᱚᱱᱟ ᱠᱚ, ᱟᱨ ᱯᱮᱱᱰᱮᱞ ᱵᱟᱯᱞᱟ ᱚᱲᱟᱜ ᱥᱮᱫ ᱦᱟᱸᱜ ᱞᱮ ᱵᱚᱞᱚᱜᱼᱟ ᱱᱤᱛᱚᱜ᱾ ᱦᱟᱹᱛᱩᱢ ᱥᱟᱯᱷᱟ ᱯᱷᱟᱨᱪᱟ ᱵᱟᱲᱟ ᱞᱮᱱᱟ, ᱪᱮᱫᱟᱜ ᱵᱟᱝ ᱥᱮ ᱜᱟᱹᱰᱤ ᱞᱟᱦᱟ ᱨᱮᱞᱮ ᱛᱟᱦᱮᱸ ᱞᱮᱱᱟ ᱛᱚ, ᱫᱷᱩᱲᱤ ᱠᱚ ᱞᱟᱜᱟᱣ ᱞᱮ ᱛᱟᱦᱮᱱᱟ᱾ ᱟᱨ ᱦᱚᱸ ᱱᱩᱭᱴᱟᱜ ᱠᱮᱢᱮᱨᱟ ᱢᱮᱱᱤᱧ ᱪᱮᱫ ᱟᱫᱮᱭᱟ ᱡᱮ ᱪᱮᱫ ᱞᱮᱠᱟ ᱠᱳᱣᱟᱞᱤᱴᱤ ᱨᱮᱱᱟᱜ ᱠᱮᱢᱮᱨᱟ ᱦᱩᱭᱩᱜᱼᱟ᱾ ᱤᱧ ᱦᱚᱸ ᱵᱟᱠᱷᱟᱡ ᱞᱟᱝ᱾ ᱵᱚᱞ᱾ ᱴᱷᱤᱠ ᱜᱮᱭᱟ ᱛᱚ, ᱤᱧᱟᱹᱜ ᱩᱵ ᱫᱚ ᱵᱟᱝ ᱪᱤᱠᱟᱹᱜᱼᱟ, ᱪᱮᱫᱟᱜ ᱵᱟᱝ ᱥᱮ ᱠᱟᱹᱴᱤᱡ ᱜᱮ ᱵᱟᱝ ᱤᱧᱟᱹᱜ ᱩᱵ᱾ ᱧᱮᱞ ᱵᱟᱲᱟ ᱦᱩᱭᱱᱟ, ᱡᱟᱶᱟᱭ ᱛᱟᱠᱚᱣᱟᱜ ᱚᱲᱟᱜ ᱠᱚ ᱧᱮᱞ ᱵᱟᱲᱟ ᱦᱩᱭᱱᱟ᱾ ᱱᱤᱛᱚᱜ ᱫᱚ ᱡᱚᱢ ᱨᱮᱱᱟᱜ ᱯᱟᱞᱟ ᱟᱨ ᱮᱱᱮᱡ ᱨᱮᱱᱟᱜ ᱯᱟᱞᱟ, ᱦᱮᱸ ᱥᱮ ᱵᱟᱝ? ᱛᱚ ᱱᱤᱛᱚᱜ ᱮᱱᱮᱡᱚᱜ ᱦᱩᱭᱩᱜᱼᱟ᱾ ᱮ, ᱨᱚᱵᱤᱱᱫᱨᱚ! ᱪᱟᱞᱟᱜ, ᱪᱟᱞᱟᱜ, ᱪᱟᱞᱟᱜ᱾ ᱱᱚᱰᱮ, ᱱᱚᱰᱮ ᱫᱩᱲᱩᱵ ᱢᱮ᱾ ᱥᱳ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ ᱡᱮ ᱫᱟᱠᱟ ᱡᱚᱢ ᱠᱟᱛᱮ ᱞᱮ ᱩᱰᱩᱠ ᱮᱱᱟ ᱟᱨ ᱢᱟᱱᱮ ᱮᱱᱮᱡ ᱮᱱᱮᱡ ᱟᱹᱰᱤ ᱞᱮ ᱮᱱᱡᱚᱭ ᱠᱮᱫᱟ᱾ ᱟᱨ ᱮᱱᱡᱚᱭ ᱵᱟᱲᱟ ᱠᱟᱛᱮ ᱢᱟᱱᱮ ᱚᱠᱚᱭ ᱠᱚ ᱫᱟᱠᱟ ᱠᱚ ᱵᱟᱠᱚ ᱡᱚᱢ ᱠᱟᱫᱟ ᱟᱨ ᱩᱱᱠᱩ ᱫᱚ ᱢᱟᱱᱮ ᱚᱱᱟ ᱠᱷᱟᱹᱛᱤᱨ ᱛᱮ ᱵᱚᱥ ᱠᱚᱠᱚ ᱵᱚᱱᱫᱚ ᱦᱟᱛᱟᱲ ᱠᱟᱫᱟ, ᱢᱟᱱᱮ ᱚᱠᱚᱭ ᱠᱚ ᱫᱟᱠᱟ ᱠᱚ ᱵᱟᱠᱚ ᱡᱚᱢ ᱠᱟᱫᱟ ᱚᱱᱟ ᱠᱷᱟᱹᱛᱤᱨ ᱟᱞᱮ ᱫᱚᱞᱮ ᱟᱹᱰᱤ ᱟᱸᱴ ᱞᱮ ᱮᱱᱡᱚᱭ ᱠᱮᱫᱟ, ᱠᱤᱱᱛᱩ ᱫᱟᱠᱟ ᱠᱚᱞᱮ ᱡᱚᱢ ᱤᱫᱤᱭᱮᱱᱟ, ᱤᱫᱤ ᱵᱟᱲᱟ ᱠᱟᱛᱮ ᱮᱱᱡᱚᱭ ᱵᱟᱲᱟ ᱠᱟᱛᱮ ᱞᱮ ᱛᱤᱸᱜᱩ ᱠᱟᱱᱟ ᱱᱚᱜᱼᱚᱭ ᱥᱴᱮᱡ ᱪᱮᱛᱟᱱ ᱨᱮ᱾ ᱛᱚ ᱱᱤᱛᱚᱜ ᱵᱟᱡᱟᱜ ᱠᱟᱱᱟ, ᱛᱤᱱᱟᱹᱜ ᱵᱟᱡᱟᱜ ᱠᱟᱱᱟ ᱭᱟ? 10ᱴᱟ᱾ 10ᱴᱟ᱾ ᱟᱞᱮ ᱜᱟᱹᱰᱤ ᱨᱮᱞᱮ ᱫᱮᱡ ᱞᱮᱱᱟ ᱛᱤᱱᱟᱹᱜ ᱡᱚᱠᱷᱚᱡ? 9ᱴᱟ, 9 ᱨᱮ᱾ ᱟᱨ ᱱᱤᱛᱚᱜ 10ᱴᱟ 17 ᱵᱟᱡᱟᱜ ᱠᱟᱱᱟ᱾ ᱛᱚ 1 ᱜᱷᱚᱱᱴᱟ 7 ᱢᱤᱱᱤᱴ ᱦᱤᱡᱩᱜ ᱞᱟᱜᱟᱣᱟᱫ ᱞᱮᱭᱟ ᱠᱷᱩᱫᱤᱨᱟᱢ ᱠᱷᱚᱡ᱾ ᱛᱚ ᱟᱹᱰᱤ ᱧᱤᱫᱟᱹᱭᱮᱱᱟᱞᱮ᱾ ᱡᱚᱢ ᱠᱮᱫᱟᱞᱮ ᱟᱹᱰᱤ ᱱᱟᱯᱟᱭ, ᱮᱱᱮᱡ ᱱᱟᱞᱮ, ᱨᱟᱹᱥᱠᱟᱹᱭᱮᱱᱟᱞᱮ᱾ ᱛᱚ ᱧᱤᱫᱟᱹᱭᱮᱱᱟ ᱟᱹᱰᱤ ᱡᱟᱠ᱾ ᱛᱚ ᱛᱮᱦᱮᱧ ᱫᱚ ᱱᱤᱱᱟᱹᱜ ᱫᱷᱟᱹᱵᱤᱡ ᱜᱮ ᱵᱞᱚᱜ ᱤᱧ ᱛᱮᱭᱟᱨᱮᱫ ᱛᱟᱵᱚᱱᱟ᱾ ᱛᱚ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱪᱮᱱᱮᱞ ᱯᱮ ᱱᱟᱣᱟ ᱜᱮ ᱠᱷᱟᱡ ᱥᱟᱵᱥᱠᱨᱟᱭᱤᱵ ᱛᱤᱧ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱠᱟᱛᱮ ᱚᱞ ᱛᱚᱨᱟᱭ ᱛᱤᱧ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱟᱦᱚᱞᱮ ᱵᱟᱭ ᱵᱟᱭ᱾